ᱮ ᱞᱮᱫᱟ᱾ ᱛᱤᱸᱜᱩᱱ ᱢᱮ, ᱛᱤᱸᱜᱩᱱ ᱢᱮ᱾ ᱪᱮᱫ ᱭᱟ? ᱚᱠᱟᱛᱮᱢ ᱪᱟᱞᱟᱜ ᱠᱟᱱᱟ ᱭᱟ, ᱞᱟᱰᱷᱟ? ᱦᱮᱸ? ᱚᱠᱟᱛᱮᱢ ᱪᱟᱞᱟᱜ ᱠᱟᱱᱟ? ᱮ ᱨᱤᱱᱴᱤ, ᱤᱧ ᱫᱚ ᱠᱩᱲᱤᱫ ᱨᱟᱢᱟ ᱡᱚᱢᱤᱧ ᱥᱮᱱᱚᱜ ᱠᱟᱱᱟ᱾ ᱚ ᱦᱚ, ᱠᱩᱲᱤᱫ ᱨᱟᱢᱟ ᱡᱚᱢ? ᱦᱳᱭ᱾ ᱮ ᱞᱮᱰᱷᱟ, ᱠᱩᱲᱤᱫ ᱨᱟᱢᱟ ᱡᱚᱢ᱾ ᱟᱢ ᱦᱚᱸ ᱪᱟᱞᱟᱜ ᱠᱟᱱᱟ᱾ ᱵᱟᱵᱟ᱾ ᱮ ᱨᱤᱱᱴᱤ, ᱟᱞᱚᱢ ᱚᱱᱠᱟᱭᱟ᱾ ᱮ ᱞᱮᱰᱷᱟ᱾ ᱮ ᱨᱤᱱᱴᱤ, ᱦᱟᱯᱮ, ᱦᱟᱯᱮ᱾ ᱵᱚᱛᱚᱨ ᱪᱩᱴᱤ ᱟᱹᱰᱤ ᱵᱚᱛᱚᱨ ᱜᱚᱫᱚᱜ ᱠᱟᱱᱟ᱾ ᱦᱟᱯᱮ, ᱵᱟᱵᱟ, ᱦᱟᱯᱮ, ᱵᱟᱵᱟ᱾ ᱨᱤᱱᱴᱤ, ᱦᱟᱯᱮ᱾ ᱪᱮᱫ? ᱦᱟᱯᱮ, ᱟᱞᱚᱢ ᱚᱱᱠᱟᱭᱤᱧᱟ᱾ ᱢᱮᱱ ᱩᱛᱟᱹᱨᱟᱢ ᱠᱟᱹᱱᱟᱹᱧ, ᱨᱟᱹᱜᱤᱜ ᱟᱹᱧ ᱦᱟᱸᱜ᱾ ᱨᱟᱹᱜᱤᱜ ᱟᱢ? ᱢᱟᱥᱮ ᱨᱟᱹᱜᱤᱜ ᱢᱮ᱾ ᱦᱟᱯᱮ ᱨᱤᱱᱴᱤ, ᱦᱟᱯᱮ, ᱦᱟᱯᱮ ᱥᱮ᱾ ᱪᱮᱫᱟᱜ ᱮᱢ ᱞᱟᱸᱫᱟᱭᱟ ᱨᱤᱱᱴᱤ? ᱦᱮᱸ? ᱪᱮᱫ ᱨᱮᱭᱟᱜ ᱡᱩᱛᱟᱹᱢ ᱥᱟᱵ ᱟᱠᱟᱫ ᱛᱟᱢᱟ, ᱦᱮᱸ? ᱟᱫᱚ ᱦᱮᱲᱚᱜ ᱛᱤᱧ ᱫᱚ, ᱱᱟᱣᱟ ᱡᱩᱛᱟᱹ ᱠᱟᱱᱟ᱾ ᱚ, ᱦᱮᱲᱚᱜ ᱛᱟᱢᱟ᱾ ᱦᱮᱸ᱾ ᱛᱚᱵᱮ ᱱᱚᱣᱟ ᱫᱚᱛᱚ ᱵᱟᱝ ᱛᱩᱫ ᱛᱟᱢᱟ, ᱱᱚᱣᱟ ᱫᱚᱛᱚ ᱠᱟᱱᱟ᱾ ᱟᱞᱚᱢ ᱚᱱᱠᱟᱭᱟ᱾ ᱟᱞᱚᱢ ᱚᱱᱠᱟᱭᱟ᱾ ᱟᱞᱚᱢ ᱜᱚᱦᱚᱲ ᱛᱤᱧᱟ ᱤᱧ ᱫᱚ᱾ ᱴᱩᱯᱤ ᱦᱚᱨᱚᱜ ᱠᱟᱜ᱾ ᱨᱟᱜ ᱜᱮᱭᱟᱭ᱾ ᱤᱧ ᱟᱭᱳ ᱴᱷᱮᱱᱤᱧ ᱞᱟᱹᱭ ᱢᱮᱭᱟ᱾ ᱟᱢ ᱟᱭᱳ ᱴᱷᱮᱱ ᱪᱟᱞᱟᱜ ᱢᱮ, ᱞᱟᱹᱭ ᱢᱮ᱾ ᱢᱟ, ᱢᱟ, ᱴᱩᱯᱤ ᱤᱫᱤ ᱛᱟᱢ, ᱢᱟ, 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 ᱪᱮᱫᱟᱜ ᱵᱟᱢ ᱤᱢᱟᱹᱧ ᱠᱟᱱᱟ? ᱢᱟ, ᱢᱟ, ᱤᱫᱤ ᱛᱟᱢ᱾ ᱢᱟ, ᱤᱫᱤ ᱛᱟᱢ᱾ ᱵᱟᱵᱟ ᱨᱮ, ᱨᱟᱜ ᱜᱚᱫᱮᱜᱼᱟ᱾ ᱵᱟᱵᱟ, ᱴᱩᱯᱤ᱾ ᱱᱮ, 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 ᱤᱫᱤ ᱛᱟᱢ, ᱱᱮ, ᱱᱮ᱾ ᱵᱟᱝ, ᱵᱟᱢ ᱤᱢᱟᱹᱧᱟ᱾ ᱤᱧ ᱫᱚ ᱨᱟᱹᱜᱤᱜ ᱟᱹᱧ ᱦᱟᱸᱜ᱾ ᱟᱫᱚ ᱡᱩᱛᱟᱹ ᱢᱟᱥᱮ, ᱢᱟᱥᱮ ᱢᱤᱫᱴᱤᱡ ᱡᱩᱛᱟᱹ ᱛᱟᱢ᱾ ᱟᱹᱰᱤ ᱪᱚᱨᱚᱠ ᱧᱮᱞᱚᱜ ᱠᱟᱱ ᱛᱟᱢᱟ᱾ ᱫᱩ, ᱦᱚᱨᱚᱜ ᱟᱹᱜᱩᱭ ᱛᱟᱢ ᱫᱩ᱾ ᱱᱚᱣᱟ ᱴᱩᱯᱤ ᱵᱟᱹᱧ ᱮᱢᱟᱢᱟ, ᱪᱟᱞᱟᱜ ᱢᱮ ᱫᱩ᱾ ᱟᱢ ᱫᱚ ᱟᱹᱰᱤ ᱡᱳᱨᱮᱢ ᱦᱚᱭᱨᱟᱱᱤᱧ ᱠᱟᱱᱟ ᱨᱤᱱᱴᱤ᱾ ᱟᱞᱮ ᱚᱲᱟᱜ ᱥᱮᱱ ᱛᱮᱢ ᱥᱮᱱᱚᱜᱼᱟ ᱡᱚᱠᱷᱚᱱ ᱟᱜ ᱤᱧ ᱛᱩᱧ ᱟᱢᱟ᱾ ᱟᱢ᱾ ᱵᱟᱵᱟᱨᱮ, ᱵᱟᱵᱟᱨᱮ, ᱵᱟᱵᱟᱨᱮ᱾ ᱤᱥ, ᱤᱥ, ᱵᱟᱵᱟᱨᱮ᱾ ᱤᱫᱤ ᱜᱚᱫ ᱠᱮᱫ ᱛᱟᱢᱟ, ᱦᱮᱸ? ᱵᱟᱵᱟᱨᱮ᱾ ᱤᱥ, ᱫᱟᱛᱟ ᱠᱚ ᱵᱟᱝ ᱛᱩᱫᱮᱫ ᱛᱟᱢᱟ᱾ ᱟᱞᱚᱢ ᱚᱱᱠᱟᱭᱟ᱾ ᱫᱟᱹᱲ ᱠᱮᱜᱼᱟ ᱠᱚ ᱠᱟᱠᱟ᱾ ᱮ ᱞᱮᱰᱷᱟ, ᱞᱮᱰᱷᱟ᱾ ᱮ ᱦᱮ, ᱫᱟᱹᱲ ᱠᱮᱜᱼᱟ᱾ ᱫᱟᱹᱲ ᱢᱮ ᱫᱩ, ᱛᱤᱱᱟᱹᱜ ᱡᱷᱟᱹᱞᱮᱢ ᱫᱟᱹᱲᱮᱜᱼᱟ᱾ ᱜᱟᱯᱟ ᱫᱚ ᱦᱟᱸᱜ ᱵᱟᱢ ᱯᱟᱲᱟᱜ ᱛᱮ᱾ ᱜᱟᱯᱟ ᱞᱟᱝ ᱧᱟᱢ ᱢᱮᱭᱟ ᱡᱩᱫᱤ, ᱟᱨᱦᱚᱸ ᱱᱚᱝᱠᱟ ᱜᱮᱞᱟᱝ ᱢᱚᱡᱟ ᱢᱮᱭᱟ᱾ ᱟᱢ ᱢᱚᱡᱟ ᱥᱮ ᱫᱚᱢᱮ ᱨᱟᱹᱥᱠᱟᱹᱧ ᱵᱩᱡᱷᱟᱹᱣᱟ ᱤᱧ ᱫᱚ᱾ ᱫᱟᱱᱟᱝ ᱨᱮ ᱩᱠᱩ ᱟᱠᱟᱱᱟ ᱵᱟ? ᱦᱟᱯᱮ ᱞᱟᱝ ᱢᱚᱡᱟᱭᱮᱫ ᱢᱮᱭᱟ ᱦᱟᱸᱜ᱾ ᱟᱢ ᱨᱤᱱᱴᱤ ᱫᱚ ᱚᱠᱟᱛᱮᱢ ᱦᱮᱡ ᱮᱱᱟ ᱢᱟᱥᱮ? ᱮᱭᱟ ᱞᱮᱰᱷᱟ, ᱦᱮᱸ? ᱱᱚᱰᱮ ᱫᱚ ᱩᱠᱩ ᱪᱩᱠᱩᱢ ᱮᱱᱮᱡ ᱠᱟᱱᱟ ᱥᱮ ᱪᱮᱫ? ᱩᱠᱩ ᱪᱩᱠᱩ ᱫᱚ ᱵᱟᱹᱧ ᱮᱱᱮᱡ ᱠᱟᱱᱟ᱾ ᱪᱮᱫᱟᱜ ᱮᱢ ᱦᱮᱡ ᱮᱱᱟ ᱱᱚᱰᱮ ᱫᱚ? ᱤᱡ ᱡᱚᱝ ᱤᱧ ᱫᱩᱲᱩᱵ ᱟᱠᱟᱱ ᱫᱚ᱾ ᱤᱡ ᱡᱚᱝ? ᱟᱫᱚ? ᱮ ᱵᱟᱯ ᱨᱮ, ᱢᱟᱥᱮ, ᱢᱟᱥᱮ, ᱢᱟᱥᱮ᱾ ᱨᱩᱣᱟᱹᱲ ᱢᱮ, ᱨᱩᱣᱟᱹᱲ ᱢᱮ, ᱟᱨᱦᱚᱸ ᱨᱩᱣᱟᱹᱲ ᱢᱮ᱾ ᱩᱠᱩᱨ ᱭᱟ, ᱵᱟᱝ ᱧᱮᱞᱚᱜ ᱠᱟᱱ ᱛᱟᱢ ᱫᱚ᱾ ᱟᱞᱚᱢ ᱞᱟᱡᱟᱣ ᱦᱚᱪᱚᱧᱟ ᱨᱤᱱᱴᱤ, ᱨᱟᱹᱜᱤ ᱜᱤᱧ ᱵᱩᱡᱷᱟᱹᱣᱮᱜᱼᱟ᱾ ᱵᱟᱵᱟ ᱨᱮ, ᱟᱹᱰᱤᱢ ᱞᱟᱡᱟᱜ ᱠᱟᱱᱟ᱾ ᱤᱥ, ᱵᱟᱵᱟ ᱨᱮ᱾ ᱤᱧ ᱫᱚ ᱛᱤᱱ ᱪᱮᱦᱨᱟ ᱜᱮ ᱯᱟᱸᱡᱟ ᱵᱟᱲᱟᱧ ᱠᱟᱱᱟ, ᱢᱚᱡᱟᱧ ᱠᱟᱱᱟᱭ ᱠᱷᱟᱹᱞᱤ᱾ ᱟᱞᱚᱢ ᱚᱱᱠᱟᱧᱟ ᱨᱤᱱᱴᱤ, ᱟᱞᱚ ᱥᱩᱠ ᱛᱮ ᱱᱚᱰᱮ ᱠᱟᱹᱴᱤᱡ ᱤᱡ ᱦᱚᱪᱚᱧ ᱢᱮᱥᱮ᱾ ᱦᱮᱸ? ᱤᱡᱟᱢ? ᱦᱳᱭ᱾ ᱤᱧ ᱫᱚ ᱵᱟᱹᱧ ᱤᱡ ᱦᱚᱪᱚ ᱢᱮᱭᱟ᱾ ᱚᱠᱟ ᱴᱷᱮᱱ ᱪᱟᱞᱟᱜ ᱠᱟᱱᱟ? ᱫᱮᱞᱟ, ᱫᱮᱞᱟ, ᱫᱮᱞᱟ᱾ ᱱᱚᱣᱟ ᱢᱚᱡᱟ᱾ ᱚᱠᱟ ᱴᱷᱮᱱ ᱫᱟᱹᱲ ᱠᱮᱜᱼᱟ? ᱮ ᱦᱮ, ᱞᱮᱰᱷᱟ, ᱟᱸᱡᱚᱢ ᱢᱮᱥᱮ᱾ ᱫᱟᱹᱲ ᱠᱮᱜᱼᱟᱭ᱾ ᱱᱩᱭ ᱞᱮᱰᱷᱟ ᱢᱚᱡᱟ ᱫᱚ ᱥᱮ ᱟᱹᱰᱤ ᱨᱟᱹᱥᱠᱟᱹᱧ ᱵᱩᱡᱷᱟᱹᱣᱟ ᱤᱧ ᱫᱚ᱾ ᱦᱟᱯᱮ, ᱛᱤᱱᱟᱹᱜ ᱡᱷᱟᱹᱞᱮ ᱫᱟᱹᱲᱟ, ᱠᱩᱫᱟᱹᱣ ᱞᱟᱹᱜᱤᱫ᱾ No, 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 no. ᱵᱟᱹᱧ ᱟᱲᱟᱜ ᱟᱭ ᱜᱮᱭᱟ, ᱵᱟᱹᱧ ᱟᱲᱟᱜ ᱟᱭ ᱜᱮᱭᱟ ᱨᱤᱱᱴᱤ ᱫᱚ᱾ ᱥᱟᱨᱟ ᱜᱷᱟᱹᱲᱤ ᱰᱤᱥᱴᱟᱵᱤᱧ ᱠᱟᱱᱟᱭ᱾ ᱦᱚᱨᱛᱮ ᱥᱮᱱᱚᱜ ᱡᱚᱠᱷᱟᱜ ᱦᱚᱸᱭ ᱚᱯᱚᱢᱟᱱᱤᱧ ᱠᱟᱱᱟ, ᱟᱨᱦᱚᱸ ᱤᱡ ᱡᱚᱝ ᱡᱚᱠᱷᱟᱜ ᱦᱚᱸᱭ ᱠᱩᱫᱟᱹᱣ ᱤᱫᱤᱧ ᱠᱟᱱᱟᱭ, ᱩᱢᱩᱜ ᱡᱚᱠᱷᱟᱜ ᱦᱚᱸᱭ ᱰᱤᱥᱴᱟᱵᱤᱧ ᱠᱟᱱᱟᱭ᱾ ᱵᱟᱹᱧ ᱵᱟᱹᱜᱤᱭᱟᱭᱟ, ᱵᱟᱹᱧ ᱵᱟᱹᱜᱤᱭᱟᱭᱟ᱾ ᱤᱧ ᱢᱤᱫᱴᱟᱝ ᱠᱚᱲᱟ ᱜᱤᱫᱽᱨᱟᱹ ᱠᱟᱹᱱᱟᱹᱧ, ᱵᱟᱭ ᱴᱷᱤᱠᱟᱹ ᱜᱚᱫ ᱠᱟᱜᱼᱟ᱾ ᱦᱟᱯᱮ, ᱟᱡ ᱵᱩᱫᱽᱫᱷᱤᱧ ᱥᱤᱠᱷᱟᱹᱣᱮᱭᱟ ᱵᱮᱥ ᱴᱷᱤᱠ᱾ ᱛᱮᱦᱮᱧᱤᱧ ᱧᱟᱢ ᱞᱮᱜᱮ, ᱤᱧ ᱡᱟᱦᱟᱸ ᱞᱮᱠᱟᱭ ᱵᱩᱠᱲᱩᱧ ᱠᱟᱱᱟ, ᱟᱡ ᱤᱧ ᱵᱩᱠᱲᱩᱭᱟ᱾ ᱟᱨ ᱛᱤ ᱨᱮ ᱥᱟᱵ ᱠᱟᱛᱮ ᱤᱧ ᱜᱚᱦᱚᱲ ᱵᱟᱲᱟᱭᱟ᱾ ᱫᱮᱠᱷᱤ ᱚᱠᱟ ᱞᱮᱠᱟᱭ ᱵᱩᱡᱷᱟᱹᱣᱮᱜᱼᱟ᱾ ᱴᱷᱤᱠ, ᱦᱟᱯᱮᱧ ᱥᱮᱱ ᱞᱮᱱ ᱜᱮ᱾ ᱮ ᱵᱟᱯ ᱨᱮ, ᱞᱮᱰᱷᱟ, ᱟᱢᱮᱢ ᱥᱮᱴᱮᱨ ᱮᱱᱟ? ᱦᱳᱭ, ᱤᱧ ᱥᱮᱴᱮᱨ ᱮᱱᱟ᱾ ᱟᱪᱪᱷᱟ, ᱤᱧ ᱫᱚ ᱟᱢᱟᱜ ᱠᱟᱛᱷᱟ ᱜᱮ ᱩᱭᱦᱟᱹᱨ ᱩᱭᱦᱟᱹᱨ ᱛᱮᱧ ᱦᱤᱡᱩᱜ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱚᱠᱟ ᱥᱮᱱᱮᱢ ᱥᱮᱱᱚᱜ ᱠᱟᱱ ᱛᱟᱦᱮᱸᱫ? ᱥᱟᱦᱟᱱ ᱢᱟᱜ᱾ ᱥᱟᱦᱟᱱ ᱢᱟᱜ ᱵᱟᱝ? ᱥᱟᱦᱟᱱ ᱫᱤᱯᱤᱞ ᱠᱟᱛᱮᱢ ᱟᱹᱜᱩᱭᱟ? ᱦᱳᱭ᱾ ᱟᱪᱪᱷᱟ, ᱟᱫᱚ ᱱᱟᱯᱟᱭ᱾ ᱞᱮᱰᱷᱟ, ᱚᱠᱟ ᱥᱮᱫ ᱮᱢ ᱦᱤᱡᱩᱜ ᱠᱟᱱᱟ ᱱᱚᱛᱮ ᱫᱚ? ᱚᱠᱟᱛᱮ? ᱟᱹᱰᱤ ᱪᱮᱦᱨᱟ ᱧᱮᱞᱚᱜ ᱠᱟᱱᱟ᱾ ᱦᱮᱸ, ᱞᱮᱰᱷᱟ᱾ ᱮ ᱞᱮᱰᱷᱟ᱾ ᱮᱭᱟ, ᱡᱩᱛᱟᱹ ᱦᱚᱨᱚᱜ ᱠᱟᱛᱮ ᱫᱚ ᱵᱟᱝ? ᱵᱟᱵᱟ ᱨᱮ, ᱡᱩᱛᱟᱹ ᱦᱚᱨᱚᱜ ᱠᱟᱛᱮ᱾ ᱪᱮᱫ ᱨᱤᱭᱟᱠᱥᱚᱱ ᱜᱮ ᱧᱮᱞᱚᱜ ᱠᱟᱱᱟ? ᱪᱮᱫ ᱭᱟ? ᱪᱮᱫ ᱪᱤᱠᱟᱹ ᱠᱟᱱᱟ ᱞᱮᱰᱷᱟ ᱭᱟ? ᱪᱟᱵᱟᱭᱮᱱ ᱛᱟᱢᱟ? ᱟᱢᱟᱜ ᱥᱤᱱ ᱪᱟᱵᱟᱭᱮᱱᱟ ᱛᱚ? ᱥᱤᱱ? ᱦᱮᱸ? ᱪᱮᱫ ᱠᱚᱢ ᱞᱟᱹᱭ? ᱞᱟᱹᱭᱮᱜᱼᱟ ᱱᱚᱣᱟ ᱫᱚ᱾ ᱤᱧ ᱦᱚᱧ ᱮᱛᱚᱦᱚᱵᱟ ᱥᱤᱱ ᱦᱟᱸᱜ᱾ ᱟᱢ ᱦᱚᱸ? ᱦᱮᱸ? ᱮ ᱵᱟᱯ ᱨᱮ, ᱢᱟᱥᱮ, ᱢᱟᱥᱮ᱾ ᱪᱮᱫ ᱦᱮᱸ? ᱥᱤᱱ ᱭᱟ? ᱪᱮᱫ ᱥᱤᱱ ᱭᱟ? ᱦᱳᱭ᱾ ᱮ ᱨᱤᱱᱴᱤ, ᱨᱤᱱᱴᱤ, ᱮ ᱨᱤᱱᱴᱤ᱾ ᱮ ᱞᱮᱰᱷᱟ, ᱟᱞᱚ ᱥᱤᱱ᱾ ᱨᱤᱱᱴᱤ, ᱨᱤᱱᱴᱤ, ᱢᱩᱠᱲᱩᱜ ᱠᱟᱱᱟ ᱵᱟ? ᱦᱮᱸ᱾ ᱮ ᱨᱤᱱᱴᱤ, ᱨᱤᱱᱴᱤ, ᱢᱩᱠᱲᱩᱜ ᱠᱟᱱᱟᱢ ᱵᱟ? ᱮ ᱨᱤᱱᱴᱤ, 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 ᱢᱩᱠᱲᱩᱜ ᱠᱟᱱᱟ᱾ ᱤᱧ ᱪᱤᱞᱤ ᱜᱤᱫᱽᱨᱟᱹ ᱠᱟᱹᱱᱟᱹᱧ? ᱞᱟᱹᱭ ᱢᱮᱥᱮ᱾ ᱠᱚᱲᱟ ᱜᱤᱫᱽᱨᱟᱹ᱾ ᱠᱚᱲᱟ ᱜᱤᱫᱽᱨᱟᱹ ᱠᱟᱹᱱᱟᱹᱧ᱾ ᱟᱢ ᱪᱤᱞᱤ ᱜᱤᱫᱽᱨᱟᱹ ᱠᱟᱱᱟᱢ? ᱠᱩᱲᱤ ᱜᱤᱫᱽᱨᱟᱹ᱾ ᱠᱩᱲᱤ ᱜᱤᱫᱽᱨᱟᱹ᱾ ᱛᱚᱵᱮ ᱠᱩᱲᱤ ᱜᱤᱫᱽᱨᱟᱹ ᱠᱚᱲᱟ ᱜᱤᱫᱽᱨᱟᱹ ᱥᱟᱞᱟᱜ ᱠᱚ ᱞᱟᱜᱟᱜᱼᱟ ᱥᱮ ᱠᱚᱲᱟ ᱜᱤᱫᱽᱨᱟᱹ ᱠᱩᱲᱤ ᱜᱤᱫᱽᱨᱟᱹ ᱥᱟᱞᱟᱜ ᱠᱚ ᱞᱟᱜᱟᱜᱼᱟ? ᱠᱚᱲᱟ ᱜᱤᱫᱽᱨᱟᱹ ᱠᱩᱲᱤ ᱜᱤᱫᱽᱨᱟᱹ ᱥᱟᱞᱟᱜ ᱠᱚ ᱞᱟᱜᱟᱜᱼᱟ᱾ ᱦᱮᱸ, ᱢᱮᱱᱠᱷᱟᱱ ᱟᱢ ᱫᱚᱢ ᱩᱞᱴᱟᱹᱭᱮᱜᱼᱟ᱾ ᱠᱩᱲᱤ ᱜᱤᱫᱽᱨᱟᱹ ᱦᱩᱭ ᱠᱟᱛᱮ ᱠᱚᱲᱟ ᱜᱤᱫᱽᱨᱟᱹ ᱥᱟᱞᱟᱜ ᱮᱢ ᱞᱟᱜᱟᱜ ᱠᱟᱱᱟ, ᱤᱧᱮᱢ ᱠᱚᱢᱮᱱᱴᱤᱧ ᱠᱟᱱᱟᱢ, ᱦᱚᱭᱨᱟᱱᱤᱧ ᱠᱟᱱᱟᱢ, ᱠᱷᱟᱹᱞᱤ ᱦᱟᱸᱰᱮ ᱱᱟᱸᱰᱮᱢ ᱥᱟᱵᱤᱧ ᱠᱟᱱᱟ, ᱠᱷᱟᱹᱞᱤᱢ ᱵᱩᱠᱲᱩ ᱪᱟᱵᱟ ᱦᱚᱪᱚ ᱠᱤᱫᱤᱧᱟ, ᱤᱧᱟᱹᱜ ᱡᱤᱱᱟᱢ ᱦᱟᱨᱟᱢ ᱠᱮᱜᱼᱟ᱾ ᱮ ᱞᱮᱰᱷᱟ, ᱪᱟᱞᱟᱣ ᱦᱚᱪᱚᱣᱟᱹᱧ ᱢᱮᱥᱮ, ᱤᱧ ᱟᱭᱳ ᱛᱟᱺᱜᱤ ᱟᱠᱟᱫᱤᱧᱟ ᱦᱟᱱᱟ ᱵᱟᱲᱜᱮ ᱥᱮᱫ ᱨᱮ᱾ ᱚᱱᱟ ᱠᱷᱟᱹᱛᱤᱨ ᱛᱮᱦᱮᱧ ᱫᱚᱧ ᱢᱚᱱᱮ ᱢᱚᱱᱮ ᱛᱤᱧ ᱜᱚᱴᱟ ᱠᱮᱫ ᱛᱤᱧ ᱦᱮᱡ ᱮᱱᱟ, ᱛᱮᱦᱮᱧ ᱫᱚ ᱤᱧᱟᱹᱜ ᱵᱤᱨᱛᱟᱹᱵᱤᱧ ᱫᱮᱠᱷᱟᱣ ᱟᱢᱟ, ᱵᱩᱡᱷᱟᱹᱣ? ᱦᱮᱸ᱾ ᱦᱮᱸ᱾ ᱵᱟᱝᱟ, ᱞᱮᱰᱷᱟ, ᱪᱟᱞᱟᱣ ᱦᱚᱪᱚᱣᱟᱹᱧ ᱢᱮ᱾ ᱨᱮᱱᱴᱤ, ᱪᱟᱞᱟᱣ ᱦᱚᱪᱚᱣᱟᱹᱧ ᱢᱮ᱾ ᱨᱮᱱᱴᱤ, ᱨᱮᱱᱴᱤ, ᱮ ᱨᱮᱱᱴᱤ, ᱮ ᱨᱮᱱᱴᱤ, ᱮ ᱨᱮᱱᱴᱤ, ᱫᱮᱞᱟ ᱥᱮ, ᱫᱮᱞᱟ ᱥᱮ᱾ ᱟᱲᱟᱜ ᱤᱧ ᱢᱮ᱾ ᱟᱲᱟᱜ ᱤᱧ ᱢᱮ, ᱞᱮᱰᱷᱟ᱾ ᱟᱲᱟᱜ ᱤᱧ ᱢᱮ᱾ ᱵᱟᱝᱟ᱾ ᱵᱟᱯ ᱨᱮ, ᱵᱟᱯ ᱨᱮ, ᱫᱟᱹᱲ ᱠᱮᱜᱼᱟᱭ ᱟᱹᱰᱤ ᱡᱳᱨ, ᱵᱟᱹᱧ ᱥᱮᱴᱮᱨ ᱫᱟᱲᱮᱭᱟᱫᱮᱭᱟ᱾ ᱱᱤᱛᱚᱜ ᱮ ᱴᱷᱤᱠᱟᱹ ᱠᱮᱜᱼᱟᱭ, ᱱᱤᱛᱚᱜ ᱮ ᱴᱷᱤᱠᱟᱹ ᱠᱮᱜᱼᱟᱭ ᱠᱚᱲᱟ ᱯᱟᱣᱟᱨ ᱪᱮᱫ ᱠᱟᱱᱟ᱾